ᱥᱟᱱᱛᱟᱲ ᱫᱤᱥᱚᱢ ᱡᱟᱠᱟᱛ ᱱᱟᱭᱠᱮ ᱵᱟᱵᱟ ᱠᱚᱴᱷᱮᱱ ᱤᱧᱟᱹᱜ ᱱᱮᱦᱚᱨ ᱛᱟᱦᱮᱸᱭᱮᱱᱟ, ᱫᱟᱨᱟᱭ ᱠᱟᱱ ᱤᱝᱨᱟᱡᱤ 1/2/2023 ᱵᱩᱫᱷᱵᱟᱨ ᱨᱤᱠᱷᱚ ᱦᱤᱞᱳᱜ ᱱᱩᱭ ᱡᱩᱢᱤᱫ ᱡᱩᱣᱟᱹᱲ ᱵᱷᱟᱝᱜᱟ ᱥᱟᱨᱱᱟ ᱫᱷᱚᱨᱚᱢ ᱫᱤᱥᱚᱢ ᱜᱟᱲ ᱯᱟᱦᱴᱟ ᱠᱷᱚᱱ ᱢᱤᱫ ᱟᱹᱰᱤ ᱢᱟᱨᱟᱝ ᱫᱩᱯᱲᱩᱵ ᱦᱚᱦᱚ ᱟᱠᱟᱱᱟ᱾ ᱚᱱᱟᱛᱮ ᱱᱚᱣᱟ ᱵᱷᱚᱸᱡᱽ ᱫᱤᱥᱚᱢ ᱨᱤᱱ ᱥᱟᱱᱟᱢ ᱱᱟᱭᱠᱮ ᱵᱟᱵᱟ, ᱢᱟᱹᱡᱷᱤ ᱢᱟᱯᱟᱧᱡᱤ ᱠᱚ ᱟᱨ ᱥᱟᱨᱱᱟ ᱫᱷᱚᱨᱚᱢ ᱫᱚᱨᱚᱫᱤᱭᱟᱹ ᱠᱚᱴᱷᱮᱱ ᱟᱹᱞᱤᱧᱟᱜ ᱱᱮᱦᱚᱨ ᱛᱟᱦᱮᱱ ᱠᱟᱱᱟ, ᱦᱤᱡᱩᱜ ᱠᱟᱱ 1/2/2023 ᱨᱤᱠᱷᱚ ᱵᱩᱫᱷᱵᱟᱨ ᱦᱤᱞᱳᱜ ᱟᱞᱮ ᱱᱚᱣᱟ ᱡᱩᱣᱟᱹᱲ ᱵᱷᱟᱝᱜᱟ ᱯᱟᱞᱚᱵᱚᱱᱤ ᱥᱯᱳᱨᱴ ᱢᱟᱴᱷ ᱨᱮ 11 ᱴᱟᱲᱟᱝ ᱚᱠᱛᱚ ᱚᱱᱟ ᱫᱩᱯᱲᱩᱵ ᱦᱟᱸᱜ ᱫᱚᱦᱚ ᱠᱟᱱᱟ᱾ ᱚᱱᱟ ᱫᱩᱯᱲᱩᱵ ᱨᱮ ᱥᱟᱱᱟᱢ ᱠᱚᱜᱮ ᱥᱮᱞᱮᱫ ᱠᱚ ᱛᱟᱦᱮᱱ ᱛᱟᱵᱚᱱᱟ ᱢᱮᱱᱛᱮ ᱟᱹᱞᱤᱧ ᱞᱤᱧ ᱱᱮᱦᱚᱨᱮᱜᱼᱟ᱾ ᱟᱨ ᱚᱱᱟ ᱫᱩᱯᱲᱩᱵ ᱨᱮ ᱥᱟᱨᱱᱟ ᱫᱷᱚᱨᱚᱢ ᱪᱤᱠᱟᱹᱛᱮ ᱨᱚᱯᱷᱟ ᱨᱩᱣᱟᱹᱲᱟᱵᱚᱱ, ᱚᱱᱟ ᱦᱩᱫᱤᱥ ᱫᱤᱥᱟᱹ ᱤᱫᱤ ᱠᱟᱛᱮᱫ ᱜᱮ ᱦᱟᱸᱜ ᱱᱩᱭ ᱡᱩᱣᱟᱹᱲ ᱵᱷᱟᱝᱜᱟ ᱥᱟᱨᱱᱟ ᱫᱷᱚᱨᱚᱢ ᱫᱤᱥᱚᱢ ᱜᱟᱲ ᱨᱤᱱᱤᱡ ᱟᱹᱞᱤᱧ ᱫᱚ ᱦᱟᱸᱜ ᱱᱟᱭᱠᱮ ᱵᱟᱵᱟ ᱧᱩᱛᱩᱢ ᱫᱚ ᱵᱤᱨ ᱵᱤᱠᱨᱚᱢ ᱵᱟᱞᱚᱠᱨᱟᱢ ᱢᱩᱨᱢᱩ᱾ ᱟᱫᱚ ᱟᱯᱮ ᱥᱟᱱᱟᱢ ᱠᱚᱞᱤᱧ ᱱᱮᱦᱚᱨᱮᱫ ᱯᱮᱭᱟ, ᱚᱱᱟ ᱫᱩᱯᱲᱩᱵ ᱨᱮ ᱥᱮᱞᱮᱫ ᱠᱟᱛᱮᱫ ᱥᱟᱨᱱᱟ ᱫᱷᱚᱨᱚᱢ ᱨᱚᱯᱷᱟ ᱨᱮᱭᱟᱜ ᱜᱟᱞᱚᱪ ᱨᱮ ᱫᱟᱣ ᱵᱚᱱ ᱦᱟᱛᱟᱣᱟ ᱢᱮᱱᱛᱮ ᱟᱹᱞᱤᱧᱟᱜ ᱜᱟᱹᱦᱤᱨ ᱯᱟᱹᱛᱭᱟᱹᱣ᱾ ᱢᱟ ᱛᱚᱵᱮ, ᱡᱚᱦᱟᱨ ᱜᱮ᱾